ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢᱮᱫ ᱯᱮ ᱛᱟᱵᱚᱱᱟᱹᱧ ᱛᱮᱦᱮᱧᱟᱜ ᱤᱭᱩᱴᱩᱵᱽ ᱵᱷᱤᱰᱤᱭᱳ ᱨᱮ, ᱫᱟᱫᱟ ᱢᱟᱱᱰᱤ ᱤᱭᱩᱴᱩᱵᱽ ᱪᱮᱱᱮᱞ ᱨᱮ᱾ ᱛᱟᱵᱚᱱ ᱛᱮᱦᱮᱧ ᱫᱚ ᱱᱟᱦᱟᱜ ᱛᱟᱵᱚᱱ ᱢᱩᱞᱩᱜ ᱵᱟᱦᱟ ᱪᱟᱸᱫᱳ ᱢᱩᱞᱩᱜ 5 ᱢᱟᱦᱟ ᱠᱟᱱ ᱛᱟᱵᱚᱱᱟ᱾ ᱟᱨ ᱛᱮᱦᱮᱧ ᱫᱚ ᱟᱞᱮ ᱟᱛᱳ ᱨᱮ ᱵᱟᱦᱟ ᱞᱮ ᱵᱚᱸᱜᱟᱭᱮᱫ ᱛᱟᱵᱚᱱᱟ᱾ ᱟᱨ ᱱᱚᱜᱼᱚᱭ ᱛᱟᱵᱚᱱ ᱱᱟᱦᱟᱜ ᱥᱟᱡᱟᱣ ᱥᱟᱯᱲᱟᱣ ᱠᱚᱥᱴᱤᱭᱩᱢ ᱫᱚᱧ ᱞᱟᱜᱟᱣ ᱠᱟᱜ ᱛᱟᱵᱚᱱᱟ᱾ ᱛᱮᱦᱮᱧᱟᱜ ᱵᱚᱸᱜᱟ ᱠᱚᱥᱴᱤᱭᱩᱢ ᱡᱟᱦᱟᱸ ᱯᱩᱸᱰ ᱫᱷᱩᱛᱤ ᱟᱨ ᱯᱩᱸᱰ ᱜᱟᱧᱡᱤ ᱛᱟᱵᱚᱱ ᱱᱟᱦᱟᱜ ᱟᱨ ᱦᱟᱯ ᱯᱟᱜ᱾ ᱟᱨ ᱛᱟᱵᱚᱱ ᱱᱟᱦᱟᱜ ᱱᱤᱛᱚᱜ ᱪᱟᱞᱟᱜ ᱦᱩᱭᱩᱜ ᱠᱟᱱ ᱛᱟᱵᱚᱱᱟ ᱦᱟᱸᱜ ᱡᱟᱦᱮᱨ ᱥᱮᱫ ᱪᱟᱞᱟᱜ ᱦᱩᱭᱩᱜᱼᱟ᱾ ᱟᱨ ᱱᱤᱛᱚᱜ ᱢᱟᱲᱟᱝ ᱯᱩᱭᱞᱩ ᱛᱮ ᱱᱟᱭᱠᱮ ᱚᱲᱟᱜ ᱪᱟᱞᱟᱜ ᱦᱩᱭᱩᱜᱼᱟ᱾ ᱟᱨ ᱚᱸᱰᱮ ᱠᱷᱚᱱ ᱦᱮᱡ ᱠᱟᱛᱮ ᱡᱟᱦᱮᱨ ᱥᱮᱫ ᱪᱟᱞᱟᱜ ᱦᱩᱭᱩᱜ ᱛᱟᱵᱚᱱᱟ ᱦᱟᱸᱜ᱾ ᱛᱚ ᱚᱱᱟ ᱵᱟᱠᱷᱨᱟ ᱛᱮ ᱚᱱᱟ ᱵᱷᱤᱰᱤᱭᱳ ᱛᱮᱦᱮᱧ ᱵᱟᱦᱟ ᱨᱮᱭᱟᱜ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ᱾ ᱟᱨ ᱴᱷᱤᱠ ᱜᱮᱭᱟ, ᱱᱤᱛᱚᱜ ᱫᱚ ᱱᱟᱦᱟᱜ ᱨᱮᱰᱤ ᱴᱷᱤᱠ ᱠᱟᱹᱱᱟᱹᱧ᱾ ᱟᱨ ᱥᱤᱢ ᱠᱚ ᱥᱟᱵ ᱵᱟᱲᱟ ᱠᱟᱛᱮᱫ ᱰᱟᱭᱨᱮᱠᱴ ᱱᱟᱭᱠᱮ ᱚᱲᱟᱜ ᱪᱟᱞᱟᱜ ᱦᱩᱭᱩᱜᱼᱟ᱾ ᱛᱚ ᱱᱤᱛᱚᱜ ᱫᱚ ᱱᱟᱦᱟᱜ ᱵᱷᱤᱰᱤᱭᱳ ᱱᱤᱝᱠᱟᱹ ᱜᱮ ᱛᱟᱵᱚᱱ᱾ ᱟᱨ ᱰᱨᱮᱥ ᱠᱚ ᱠᱟᱹᱡ ᱧᱮᱞ ᱞᱩᱠ ᱵᱚᱱ ᱧᱮᱞ ᱧᱚᱜᱟ᱾ ᱟᱨ ᱱᱚᱜᱼᱚᱭ ᱛᱟᱵᱚᱱ ᱦᱟᱸᱜ ᱰᱨᱮᱥ ᱠᱚ ᱛᱟᱵᱚᱱ ᱯᱩᱨᱟᱹ ᱦᱳᱣᱟᱭᱤᱴ ᱦᱳᱣᱟᱭᱤᱴ ᱜᱮ ᱢᱮᱱᱟᱜᱼᱟ ᱦᱟᱸᱜ ᱛᱟᱵᱚᱱ᱾ ᱟᱨ ᱱᱚᱛᱮ ᱚᱲᱟᱜ ᱨᱮᱦᱚᱸ ᱯᱩᱨᱟᱹ ᱪᱷᱩᱴᱟᱹᱣ ᱦᱩᱭ ᱠᱟᱱᱟ᱾ ᱱᱚᱛᱮ ᱚᱲᱟᱜ ᱨᱮ ᱛᱟᱵᱚᱱ ᱱᱚᱜᱼᱚᱭ ᱯᱟᱹᱥᱤ ᱢᱟ ᱪᱷᱩᱴᱟᱹᱣ ᱠᱟᱱᱟ᱾ ᱱᱚᱜᱼᱚᱭ ᱥᱤᱢ ᱚᱰᱚᱠ ᱮᱱ ᱛᱟᱵᱚᱱ ᱟᱨ ᱱᱩᱭ ᱥᱤᱢ ᱛᱟᱵᱚᱱ ᱤᱫᱤ ᱦᱩᱭᱩᱜᱼᱟ᱾ ᱟᱨ ᱱᱤᱛᱚᱜ ᱱᱟᱭᱠᱮ ᱚᱲᱟᱜ ᱠᱷᱚᱱ ᱪᱟᱞᱟᱜ ᱦᱩᱭᱩᱜᱼᱟ ᱰᱟᱭᱨᱮᱠᱴ᱾ ᱟᱨ ᱚᱸᱰᱮ ᱜᱮ ᱪᱟᱞᱟᱣ ᱠᱟᱛᱮ ᱱᱟᱦᱟᱜ, ᱟᱨ ᱪᱮᱫᱟᱜ ᱥᱮ ᱵᱟᱝ ᱚᱸᱰᱮ ᱵᱟᱵᱚ ᱪᱟᱞᱟᱣ ᱞᱮᱱᱠᱷᱟᱱ ᱦᱟᱸᱜ ᱟᱵᱚ ᱟᱹᱛᱩ ᱦᱚᱲ ᱠᱚ ᱪᱤᱠᱟᱹ ᱵᱚ ᱧᱮᱞ ᱠᱚᱣᱟ᱾ ᱛᱚ ᱚᱸᱰᱮ ᱥᱮᱱ ᱠᱟᱛᱮ ᱱᱟᱦᱟᱜ ᱰᱟᱭᱨᱮᱠᱴ ᱦᱩᱭᱩᱜᱼᱟ᱾ ᱱᱤᱛ ᱫᱚ ᱦᱟᱸᱜ ᱱᱟᱭᱠᱮ ᱚᱲᱟᱜ ᱵᱚᱱ ᱥᱮᱴᱮᱨ ᱟᱠᱟᱱᱟ ᱟᱨ ᱫᱩᱲᱩᱵ ᱵᱟᱲᱟ ᱟᱠᱟᱱᱟ ᱵᱚᱱ᱾ ᱱᱚᱛᱮ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱰᱷᱮᱠᱚᱡ ᱫᱚ ᱠᱷᱟᱨᱟᱯ ᱜᱮᱭᱟ᱾ ᱦᱮᱸ, ᱰᱤᱞᱤᱴ ᱢᱮ ᱚᱸᱰᱮ ᱠᱷᱚᱡ᱾ ᱟᱨ ᱛᱟᱵᱚᱱ ᱱᱤᱛᱚᱜ ᱫᱚ ᱦᱟᱸᱜ ᱡᱟᱦᱮᱨ ᱞᱮ ᱥᱮᱴᱮᱨ ᱟᱠᱟᱱᱟ᱾ ᱟᱨ ᱛᱟᱵᱚᱱ ᱱᱚᱜᱼᱚᱭ ᱱᱟᱦᱟᱜ ᱡᱟᱦᱮᱨ ᱱᱚᱜᱼᱚ ᱱᱚᱝᱠᱟ᱾ ᱛᱚ ᱡᱚᱛᱚ ᱦᱚᱲ᱾ ᱯᱩᱨᱟᱹᱯᱩᱨᱤ ᱯᱷᱟᱭᱱᱟᱞ ᱵᱚᱸᱜᱟ ᱫᱚ ᱦᱩᱭ ᱠᱟᱱᱟ ᱦᱟᱸᱜ᱾ ᱛᱟᱵᱚᱱ ᱱᱤᱛᱚᱜ ᱜᱚᱰ ᱢᱮᱱᱟᱜᱼᱟ᱾ ᱟᱨ ᱱᱤᱛᱚᱜ ᱜᱚᱰ ᱜᱮ ᱦᱟᱸᱜ᱾ ᱟᱨ ᱡᱟᱦᱮᱨ, ᱟᱨ ᱛᱟᱵᱚᱱ ᱡᱟᱦᱮᱨ ᱠᱚ ᱱᱚᱜᱼᱚ ᱱᱚᱝᱠᱟ᱾ ᱟᱨ ᱛᱟᱵᱚᱱ ᱱᱤᱛᱚᱜ ᱱᱟᱜ ᱥᱟᱱᱟᱢ ᱦᱚᱲ ᱜᱚᱰ ᱞᱟᱹᱜᱤᱫ ᱠᱚ ᱨᱮᱰᱤᱜ ᱠᱟᱱᱟ᱾ ᱟᱨ ᱜᱚᱰ ᱜᱮ ᱦᱟᱸᱜ᱾ ᱯᱷᱟᱭᱱᱟᱞ ᱵᱚᱸᱜᱟ ᱦᱩᱭᱱᱟ ᱟᱨ ᱜᱚᱰ ᱠᱚᱦᱚᱸ ᱦᱩᱭᱱᱟ ᱦᱟᱸᱜ᱾ ᱟᱨ ᱱᱤᱛᱚᱜ ᱫᱚ ᱟᱨ ᱱᱚᱛᱮ ᱨᱮ ᱟᱭᱳ ᱠᱚ ᱢᱮᱱᱟᱜ ᱠᱚᱣᱟ ᱛᱟᱵᱚᱱ᱾ ᱱᱚᱛᱮ ᱦᱚᱸ᱾ ᱟᱨ ᱡᱮᱦᱮᱛᱩ ᱱᱩᱠᱩ ᱯᱟᱹᱴᱤ ᱠᱚ ᱜᱚᱰᱟ, ᱟᱭᱳ ᱠᱚ ᱯᱟᱹᱴᱤ ᱠᱚ ᱜᱚᱰᱟ ᱱᱟᱦᱟᱜ᱾ ᱱᱚᱛᱮ ᱦᱟᱸᱜ ᱩᱱᱠᱩ ᱠᱚ ᱜᱚᱰ ᱠᱟᱱᱟ᱾ ᱟᱨ ᱛᱟᱵᱚᱱ ᱡᱟᱦᱮᱨ ᱠᱷᱚᱱ ᱦᱮᱡ ᱦᱩᱭ ᱠᱟᱱ ᱛᱟᱦᱮᱱᱟ 6 ᱵᱟᱡᱮ ᱥᱮᱱ, ᱟᱨ ᱮᱱᱟᱝ ᱫᱚ ᱥᱚᱢᱚᱭ ᱠᱚ ᱵᱟᱝ ᱛᱟᱦᱮᱸ ᱠᱟᱱᱟ, ᱟᱨ ᱚᱱᱟᱛᱮ ᱱᱟᱦᱟᱜ ᱵᱟᱹᱧ ᱵᱮᱱᱟᱣ ᱫᱟᱲᱮ ᱠᱟᱜ ᱛᱟᱵᱚᱱᱟ ᱵᱷᱤᱰᱤᱭᱳ᱾ ᱛᱚ ᱟᱯᱮ ᱯᱮ ᱟᱹᱲᱤᱥᱚᱜ ᱠᱟᱱᱟ ᱯᱟᱞᱮ ᱱᱟᱦᱟᱜ, ᱵᱷᱤᱰᱤᱭᱳ ᱟᱹᱰᱤ ᱥᱚᱨᱴ ᱛᱮ ᱦᱩᱭᱱᱟ᱾ ᱛᱚ ᱪᱮᱫᱟᱜ ᱥᱮ ᱥᱚᱲᱮ ᱪᱚᱸᱫᱟ ᱠᱚᱦᱚᱸ ᱵᱟᱹᱧ ᱵᱮᱱᱟᱣ ᱛᱟᱵᱚᱱᱟ, ᱪᱮ ᱚᱲᱟᱜ ᱤᱧ ᱦᱮᱡ ᱞᱮᱱᱟ, ᱢᱤᱫ ᱰᱚᱸᱰᱮᱠ ᱢᱳᱵᱟᱭᱤᱞ ᱪᱟᱨᱡᱽ ᱪᱟᱵᱟ ᱞᱮᱱᱟ, ᱪᱟᱨᱡᱽ ᱛᱟᱦᱮᱸ ᱠᱟᱱ ᱜᱮᱭᱟ, ᱛᱚ ᱚᱲᱟᱜ ᱨᱮᱠᱚ ᱧᱮᱞᱮᱫ ᱛᱟᱦᱮᱱᱟ, ᱚᱱᱟ ᱠᱷᱟᱹᱛᱤᱨ ᱱᱟᱜ ᱵᱟᱹᱧ ᱧᱮᱞ ᱞᱮᱫ ᱛᱟᱦᱮᱱᱟ᱾ ᱛᱚ ᱱᱤᱛᱚᱜ ᱱᱚᱝᱠᱟ ᱠᱟᱱᱟ ᱠᱟᱛᱷᱟ, ᱚᱲᱟᱜ ᱨᱮ ᱱᱟᱦᱟᱜ ᱵᱟᱹᱧ ᱵᱟᱹᱜᱤᱭᱟᱜ ᱛᱟᱦᱮᱱᱟ᱾ ᱛᱚ ᱚᱱᱟ ᱠᱷᱟᱹᱛᱤᱨ ᱱᱚᱰᱮ ᱥᱚᱲᱮ ᱠᱚ ᱛᱮᱭᱟᱨ ᱦᱩᱭᱱᱟ, ᱤᱧ ᱜᱮ ᱵᱮᱱᱟᱣ ᱞᱮᱫ ᱛᱟᱵᱚᱱᱟ ᱥᱚᱲᱮ ᱠᱚ, ᱟᱨ ᱚᱸᱰᱮ ᱜᱮ ᱡᱚᱢ ᱵᱟᱲᱟ ᱛᱮ ᱰᱮᱨᱤᱭᱮᱱᱟ, ᱟᱨ ᱚᱲᱟᱜ ᱛᱮ ᱟᱹᱭᱩᱵ ᱮᱱᱟ, ᱛᱚ ᱢᱳᱵᱟᱭᱤᱞ ᱦᱚᱸ ᱵᱟᱹᱧ ᱵᱮᱱᱟᱣ ᱤᱫᱤ ᱞᱮᱫ ᱛᱮ, ᱛᱚ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜ ᱛᱟᱵᱚᱱᱟ ᱥᱚᱲᱮ ᱡᱚᱢ ᱠᱚᱨᱮᱱᱟᱜ ᱦᱚᱸ᱾ ᱛᱚ ᱚᱸᱰᱮ ᱦᱚᱸ ᱟᱹᱰᱤ ᱱᱟᱯᱟᱭ ᱛᱮᱜᱮ ᱥᱚᱲᱮ ᱡᱚᱢ ᱠᱚᱦᱚᱸ ᱦᱩᱭᱱᱟ, ᱟᱨ ᱥᱚᱲᱮ ᱦᱚᱸ ᱟᱹᱰᱤ ᱴᱷᱤᱠ ᱵᱮᱱᱟᱣ ᱞᱮᱱᱟ, ᱟᱨ ᱡᱚᱢ ᱵᱟᱲᱟ ᱠᱮᱫ ᱛᱟᱵᱚᱱᱟᱞᱮ᱾ ᱟᱨ ᱚᱠᱚᱭ ᱠᱚᱫᱚ ᱱᱟᱦᱟᱜ ᱛᱤᱥ ᱯᱮ ᱵᱟᱦᱟᱜ ᱠᱟᱱ ᱛᱟᱵᱚᱱᱟ, ᱟᱨ ᱯᱮ ᱵᱚᱸᱜᱟᱭᱮᱫᱼᱟ, ᱛᱚ ᱟᱞᱮ ᱫᱚ ᱛᱮᱦᱮᱧ ᱱᱟᱦᱟᱜ ᱱᱚᱣᱟ ᱢᱩᱞᱩᱜ ᱢᱚᱬᱮ ᱢᱟᱦᱟ ᱫᱤᱱ ᱨᱮᱞᱮ ᱵᱚᱸᱜᱟ ᱠᱮᱫ ᱛᱟᱵᱚᱱᱟ᱾ ᱟᱨ ᱮᱴᱟᱜ ᱮᱴᱟᱜ ᱠᱚᱫᱚ ᱱᱟᱦᱟᱜ ᱦᱳᱞᱤ ᱯᱟᱨᱚᱢ ᱠᱟᱛᱮ ᱦᱚᱸᱠᱚ ᱵᱚᱸᱜᱟᱭᱟ, ᱟᱨ ᱦᱳᱞᱤ ᱫᱤᱱ ᱨᱮᱠᱚ ᱵᱚᱸᱜᱟᱭ ᱜᱮᱭᱟ᱾ ᱛᱚ ᱟᱨ ᱚᱠᱚᱭ ᱠᱚᱫᱚ ᱱᱟᱦᱟᱜ ᱵᱩᱫᱷᱵᱟᱨ ᱠᱚ ᱫᱤᱱ ᱠᱟᱜᱼᱟ, ᱱᱚᱜᱼᱚᱭ ᱜᱟᱯᱟ ᱢᱮᱭᱟᱝ ᱦᱟᱸᱜ 7 ᱫᱤᱱ ᱨᱮᱦᱚᱸ᱾ ᱟᱨ ᱚᱠᱚᱭ ᱠᱚᱫᱚ ᱱᱟᱦᱟᱜ ᱠᱤᱪᱷᱩ ᱟᱞᱮ ᱠᱷᱚᱱ ᱢᱟᱲᱟᱝ 3 ᱫᱤᱱ ᱨᱮᱠᱚ ᱫᱤᱱ ᱠᱮᱜᱼᱟ᱾ ᱛᱟᱵᱚᱱ ᱡᱮᱢᱚᱱ ᱡᱩᱜᱽ ᱡᱟᱦᱮᱨ ᱯᱟᱨᱟᱥᱱᱟᱛᱷ ᱵᱩᱨᱩ ᱦᱚᱸ, ᱢᱟᱨᱟᱝ ᱵᱩᱨᱩ ᱚᱸᱰᱮ ᱦᱩᱭ ᱠᱟᱱ ᱛᱟᱵᱚᱱᱟ ᱦᱟᱸᱜ᱾ ᱛᱚ ᱚᱱᱠᱟᱜᱮ ᱢᱟ ᱛᱮᱦᱮᱧ ᱥᱟᱱᱟᱢ ᱠᱚ ᱢᱤᱫ ᱛᱮᱵᱚ ᱵᱟᱦᱟ ᱵᱚᱱ ᱵᱚᱸᱜᱟ ᱞᱮᱠᱷᱟᱱ ᱟᱹᱰᱤ ᱱᱟᱯᱟᱭ ᱠᱚᱜᱼᱟ᱾ ᱛᱚ ᱚᱱᱟᱛᱮᱧ ᱟᱥᱟᱭᱟ ᱛᱮᱦᱮᱧᱟᱜ ᱱᱚᱣᱟ ᱵᱷᱤᱰᱤᱭᱳ ᱫᱚ ᱟᱹᱰᱤ ᱱᱟᱯᱟᱭ ᱛᱮᱜᱮ ᱦᱩᱭ ᱠᱟᱱ ᱛᱟᱵᱚᱱᱟ᱾ ᱟᱨ ᱡᱟᱹᱥᱛᱤ ᱵᱟᱹᱧ ᱢᱮᱱᱟ ᱛᱟᱵᱚᱱ, ᱛᱮᱦᱮᱧ ᱦᱚᱸ ᱵᱟᱦᱟ ᱵᱚᱸᱜᱟ ᱵᱷᱤᱰᱤᱭᱳ ᱫᱚ ᱱᱤᱝᱠᱟᱹ ᱜᱮ ᱛᱟᱦᱮᱱᱟ ᱤᱧ ᱯᱟᱦᱴᱟ ᱥᱮᱫ ᱠᱷᱚᱱ ᱫᱚ᱾ ᱟᱨ ᱪᱮᱥᱴᱟᱭᱟᱹᱧ ᱡᱩᱫᱤ ᱟᱯᱮ ᱯᱮ ᱠᱩᱥᱤᱭᱟᱜ ᱛᱤᱧ ᱠᱷᱟᱱ ᱯᱮ ᱞᱟᱭᱤᱠ ᱛᱤᱧᱟ ᱟᱨ ᱯᱮ ᱥᱮᱭᱟᱨ ᱠᱟᱜ ᱛᱤᱧᱟ, ᱪᱮᱫᱟᱜ ᱥᱮ ᱵᱟᱝ ᱱᱚᱣᱟ ᱵᱷᱤᱰᱤᱭᱳ ᱟᱹᱰᱤ ᱠᱷᱟᱴᱚ ᱢᱟᱪᱷᱟᱛᱮ ᱵᱮᱱᱟᱣ ᱟᱠᱟᱱᱟ᱾ ᱛᱚ ᱴᱷᱤᱠ ᱜᱮᱭᱟ, ᱢᱟ ᱛᱚᱵᱮ ᱠᱷᱟᱱ ᱡᱚᱦᱟᱨ ᱜᱮ᱾ ᱤᱧ ᱯᱟᱦᱴᱟ ᱠᱷᱚᱱᱟᱜ ᱥᱟᱹᱜᱩᱱ ᱥᱤᱸᱜᱟᱹᱲ, ᱚᱱᱟ ᱥᱟᱶᱛᱮ ᱥᱟᱹᱜᱩᱱ ᱧᱤᱫᱟᱹ᱾